ᱟᱹᱜᱤᱞ ᱦᱟᱯᱲᱟᱢ, ᱵᱤᱨ ᱦᱟᱯᱲᱟᱢ ᱠᱚ ᱡᱚᱦᱟᱨ ᱜᱚᱸᱥᱟᱭ ᱡᱮ ᱱᱮᱰᱟ ᱜᱚᱴᱟ ᱫᱤᱱ ᱨᱮ ᱠᱷᱟᱨᱟ ᱢᱟᱨᱟᱝ ᱵᱩᱨᱩ ᱵᱚᱸᱜᱟ ᱵᱩᱨᱩ ᱠᱚ ᱟᱨ ᱜᱩᱨᱩ ᱵᱟᱵᱟ ᱜᱩᱨᱩ ᱥᱟᱶ ᱵᱤᱨ ᱦᱟᱯᱲᱟᱢ, ᱟᱹᱜᱤᱞ ᱦᱟᱯᱲᱟᱢ ᱠᱚ ᱢᱮᱱᱫᱚ ᱥᱟᱫᱷᱟᱨᱚᱱ ᱦᱚᱲ ᱡᱟᱦᱟᱸᱭ ᱟᱡᱟᱜ ᱠᱟᱹᱢᱤ ᱛᱮ ᱜᱩᱨᱩ ᱜᱚᱢᱠᱮ ᱵᱮᱱᱟᱣ ᱮᱱᱟᱭ, ᱥᱚᱢᱟᱡᱽ ᱛᱮᱦᱮᱧ ᱩᱱᱤ ᱜᱩᱨᱩ ᱜᱚᱢᱠᱮ ᱜᱮ ᱢᱟᱱᱟᱣ ᱮ ᱠᱟᱱᱟ᱾ ᱟᱨ ᱛᱮᱦᱮᱧ ᱟᱡᱟᱜ ᱢᱟᱲᱟ ᱛᱚᱯᱟ ᱴᱷᱟᱶ ᱢᱤᱫᱴᱟᱝ ᱵᱚᱸᱜᱟ ᱴᱷᱟᱶ ᱵᱮᱱᱟᱣ ᱮᱱᱟ᱾ ᱳᱰᱤᱥᱟ ᱨᱟᱭᱨᱚᱝᱯᱩᱨ ᱥᱩᱨ ᱨᱮ ᱰᱟᱸᱰᱵᱩᱥ ᱨᱮᱭᱟᱜ ᱠᱟᱹᱯᱤ ᱵᱩᱨᱩ ᱨᱮ ᱡᱟᱣᱨᱟ ᱟᱠᱟᱱ ᱱᱚᱣᱟ ᱵᱷᱤᱲ ᱩᱱᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱚ ᱵᱚᱸᱜᱟ ᱟᱭ ᱠᱟᱱᱟ᱾ ᱵᱤᱦᱟᱨ, ᱵᱮᱝᱜᱚᱞ, ᱟᱥᱟᱢ, ᱳᱰᱤᱥᱟ, ᱡᱟᱦᱟᱸ ᱠᱷᱚᱡ ᱜᱮ ᱜᱚᱴᱟ ᱯᱟᱥᱟ ᱠᱷᱚᱡ ᱦᱚᱲ ᱠᱚ ᱥᱮᱴᱮᱨᱚᱜ ᱠᱟᱱᱟ᱾ ᱯᱨᱚᱛᱤ ᱥᱟᱞ ᱱᱚᱰᱮ ᱦᱩᱭᱩᱜ ᱠᱟᱱᱟ ᱟᱹᱠᱤᱱᱟᱜ ᱱᱚᱣᱟ ᱥᱚᱢᱟᱫᱷᱤ ᱨᱮ ᱱᱚᱣᱟ ᱡᱤᱱᱤᱥ ᱯᱨᱚᱛᱤ ᱥᱟᱞ ᱢᱟᱜᱽ ᱵᱩᱨᱩ ᱠᱩᱱᱟᱹᱢᱤ ᱦᱤᱞᱳᱜ ᱜᱩᱨᱩ ᱧᱮᱯᱮᱞ ᱢᱮᱱᱛᱮ ᱱᱚᱣᱟ ᱧᱟᱯᱟᱢ ᱫᱚ ᱦᱩᱭᱩᱜ ᱠᱟᱱᱟ, ᱡᱟᱦᱟᱸ ᱯᱷᱚᱲᱚ ᱨᱮ ᱟᱹᱠᱤᱱ ᱴᱷᱮᱱ ᱠᱷᱚᱡ ᱟᱹᱠᱤᱱᱟᱜ ᱟᱥᱤᱨᱵᱟᱫᱽ ᱠᱚ ᱦᱟᱛᱟᱣ ᱫᱟᱲᱮᱭᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱟᱹᱫᱤᱵᱟᱹᱥᱤ ᱠᱚ ᱥᱮᱪᱮᱫ ᱞᱟᱹᱜᱤᱫ ᱛᱮ ᱥᱟᱱᱛᱟᱞ ᱞᱤᱯᱤ, ᱢᱟᱱᱮ ᱫᱚ ᱚᱞ ᱪᱤᱠᱤᱭᱮ ᱥᱤᱨᱡᱚᱱ ᱠᱮᱜᱼᱟ᱾ ये पंडित रघुनाथ मुर्मू का रचयिता ये गाना है। 5 ᱢᱟᱭ 1905, ᱵᱟᱹᱭᱥᱟᱹᱠᱷ ᱠᱩᱱᱟᱹᱢᱤ ᱦᱤᱞᱳᱜ ᱰᱟᱸᱰᱵᱳᱥ ᱰᱚᱦᱚᱨᱰᱤ ᱟᱹᱛᱩ ᱢᱟᱹᱡᱷᱤ ᱱᱚᱱᱫᱚᱞᱟᱞ ᱢᱩᱨᱢᱩᱣᱟᱜ ᱚᱲᱟᱜ ᱨᱮ ᱛᱮᱥᱟᱨ ᱦᱚᱯᱚᱱᱮ ᱡᱟᱱᱟᱢᱮᱱᱟ᱾ ᱟᱭᱳᱣᱟᱜ ᱧᱩᱛᱩᱢ ᱫᱚ ᱥᱚᱞᱢᱟ ᱴᱩᱰᱩ᱾ ᱨᱟᱭᱨᱤᱛ ᱞᱮᱠᱟᱛᱮ ᱟᱡ ᱜᱚᱲᱚᱢ ᱵᱟᱵᱟᱣᱟᱜ ᱧᱩᱛᱩᱢ ᱟᱡ ᱠᱚ ᱧᱩᱛᱩᱢ ᱠᱮᱫᱮᱭᱟ ᱪᱩᱱᱩ᱾ वो चुनू का नाम से उसको पता क्या नहीं, उसको कोई अच्छा नहीं लगता था ना क्या है, ना दैव की कोई घटनाएं हैं। उसको जो आया उसी का नाम रख दिया लोग कि इसका नाम रघुनाथ होना चाहिए बोले। 1912 ᱡᱚᱠᱷᱚᱱ ᱨᱚᱜᱷᱩᱱᱟᱛᱷ 7 ᱥᱮᱨᱢᱟ ᱨᱤᱱᱮ ᱦᱩᱭ ᱮᱱᱟ, ᱮᱱᱠᱷᱟᱱ ᱯᱟᱲᱦᱟᱣ ᱞᱟᱹᱜᱤᱫ ᱟᱛᱳ ᱠᱷᱚᱱ 3 ᱠᱤᱞᱳᱢᱤᱴᱟᱨ ᱡᱷᱟᱹᱞ ᱜᱟᱹᱢᱦᱟᱹᱨᱤᱭᱟᱹ ᱥᱠᱩᱞ ᱠᱚ ᱵᱷᱮᱡᱟ ᱠᱮᱫᱮᱭᱟ᱾ जिस दिन पहली बार स्कूल गए, उनको जो पढ़ाने वाला जो शिक्षक था, उड़िया था। पहले तो इंग्लिश मीडियम में पढ़ाई होता था, उसके बाद में उड़िया पढ़ाना शुरू किया। तो बोलते हैं, ये क्यों पढ़ेंगे हम? ये लोग उड़िया बोलते हैं, इन लोग का पढ़ाई होता है, ये लोग इंग्लिश बोलता है, ये लोग उसका पढ़ाई होता है। हम संताल आए, संताल में क्यों नहीं पढ़ाई होता है? दिमाग में उसका था कि हमारा लिपि में, हमारा लिपि क्यों नहीं है, हमारा भाषा में पढ़ाई क्यों नहीं होता है। और उसी में घूमते रहता था उसका दिमाग। 1914 ᱨᱮ ᱨᱚᱜᱷᱩᱱᱟᱛᱷ ᱵᱚᱦᱚᱞᱫᱟ ᱥᱠᱩᱞ ᱨᱮᱠᱚ ᱵᱷᱩᱨᱛᱤ ᱠᱮᱫᱮᱭᱟ᱾ ᱟᱛᱳ ᱠᱷᱚᱱ 7 ᱠᱤᱞᱳᱢᱤᱴᱟᱨ ᱥᱟᱺᱜᱤᱧ ᱨᱮ᱾ ᱚᱲᱟᱜ ᱠᱷᱚᱱ ᱦᱤᱡᱩᱜ ᱥᱮᱱᱚᱜ ᱟᱹᱰᱤ ᱢᱩᱥᱠᱤᱞ ᱜᱮᱭᱟ᱾ ᱥᱠᱩᱞ ᱥᱩᱨ ᱵᱟᱱᱟ ᱰᱩᱝᱨᱤ ᱨᱮ ᱯᱮᱲᱟ ᱦᱚᱲᱟᱜ ᱡᱟᱭᱜᱟ ᱨᱮ ᱚᱲᱟᱜ ᱵᱮᱱᱟᱣ ᱠᱟᱛᱮ ᱜᱤᱫᱽᱨᱟᱹ ᱥᱟᱶᱛᱮᱭ ᱛᱟᱦᱮᱸᱭᱮᱱᱟ᱾ लड़का लोग वहाँ पर पढ़ता था, सोता था, ये लोग खेलता नहीं था, ये मिट्टी में खेलता था। मिट्टी में क्या क्या नक्काशी करता था, क्या अक्षर लिखता था, उस तरह से ये सीखता था वहाँ पर। और वहीं से शुरुआत हुआ उसका ओलचिकी का प्रारंभ। ᱢᱟᱲᱟᱝ ᱥᱮᱫᱟᱜ ᱯᱟᱲᱦᱟᱣ ᱞᱟᱹᱜᱤᱫ ᱛᱮ ᱨᱚᱜᱷᱩᱱᱟᱛᱷ ᱜᱮ ᱢᱚᱭᱩᱨᱵᱷᱚᱸᱡᱽ ᱨᱮᱭᱟᱜ ᱨᱟᱡᱽᱫᱷᱟᱱᱤ ᱵᱟᱨᱤᱯᱟᱫᱟ ᱠᱚ ᱵᱷᱮᱡᱟ ᱠᱮᱫᱮᱭᱟ᱾ ᱟᱫᱚ ᱚᱸᱰᱮ ᱦᱚᱸ ᱟᱡᱟᱜ ᱢᱚᱱ ᱢᱟ ᱟᱲᱟᱝ ᱟᱨ ᱞᱤᱯᱤ ᱨᱮᱜᱮ ᱞᱟᱴᱷᱟ ᱠᱮᱴᱮᱡ ᱞᱮᱱᱟ᱾ ᱡᱟᱦᱟᱸ ᱛᱤ ᱨᱮᱜᱮ ᱚᱠᱛᱚᱭ ᱧᱟᱢᱟ ᱛᱟᱦᱮᱱ, ᱨᱚᱜᱷᱩᱱᱟᱛᱷ ᱰᱟᱸᱰᱵᱩᱥ ᱮ ᱦᱤᱡᱩᱜᱼᱟ᱾ ᱡᱟᱹᱥᱛᱤ ᱜᱟᱱ ᱥᱚᱢᱚᱭ ᱟᱡᱟᱜ ᱵᱟᱹᱫᱽ, ᱵᱟᱝᱠᱷᱟᱱ ᱟᱦᱟᱨ ᱠᱚᱨᱮ ᱜᱮ ᱟᱡ ᱫᱚᱭ ᱵᱤᱛᱟᱹᱣᱟ ᱛᱟᱦᱮᱱ᱾ ᱱᱚᱝᱠᱟ ᱦᱚᱸ ᱦᱚᱲ ᱠᱚ ᱢᱮᱱᱟ ᱪᱮ ᱩᱱᱤ ᱫᱚ ᱵᱩᱨᱩ ᱨᱮ ᱵᱚᱸᱜᱟ ᱵᱩᱨᱩ ᱠᱚᱦᱚᱸᱭ ᱩᱭᱦᱟᱹᱨ ᱠᱚᱣᱟ᱾ ᱟᱹᱰᱤ ᱫᱷᱤᱨᱤ ᱢᱚᱱᱮ ᱦᱚᱲ ᱠᱟᱱᱟ ᱠᱤᱱ᱾ ᱱᱚᱰᱮ ᱡᱟᱦᱟᱸ ᱠᱟᱹᱯᱤ ᱰᱩᱝᱨᱤ ᱠᱚᱨᱮ ᱠᱤᱱ ᱛᱟᱦᱮᱸᱱᱟ, ᱚᱸᱰᱮ ᱦᱚᱸᱞᱤᱧ ᱥᱮᱱ ᱟᱠᱟᱱᱟ, ᱛᱟᱦᱮᱸ ᱟᱠᱟᱱᱟᱞᱤᱧ᱾ ᱚᱞ ᱟᱹᱠᱤᱱ, ᱠᱷᱟᱛᱟ ᱛᱟᱦᱮᱱᱟ ᱠᱤᱱᱟ, ᱯᱮᱱᱥᱤᱞ ᱛᱟᱦᱮᱱᱟ ᱛᱟᱹᱠᱤᱱ, ᱪᱮᱫ ᱪᱚ ᱱᱟᱦᱟᱜ ᱠᱤᱱ ᱩᱭᱦᱟᱹᱨᱟ, ᱟᱫᱚ ᱠᱤᱱ ᱱᱳᱴᱟ᱾ ᱱᱤᱨᱲᱟᱹ, ᱢᱟᱱᱮ ᱱᱤᱪᱚᱞ ᱡᱟᱭᱜᱟ ᱠᱟᱱᱟ ᱛᱚ, ᱦᱚᱲ ᱠᱚ ᱵᱟᱠᱚ ᱪᱟᱞᱟᱜᱼᱟ᱾ ᱢᱮᱱᱟᱠᱚ, ᱠᱟᱹᱯᱤ ᱵᱩᱨᱩ ᱨᱮᱜᱮ 1925 ᱨᱮ ᱚᱞ ᱪᱤᱠᱤᱭᱮ ᱟᱵᱤᱥᱠᱟᱨ ᱠᱮᱜᱼᱟ᱾ 1928 ᱨᱮ ᱨᱚᱜᱷᱩᱱᱟᱛᱷ ᱢᱩᱨᱢᱩ ᱯᱟᱴᱱᱟ ᱤᱭᱩᱱᱤᱵᱷᱟᱨᱥᱤᱴᱤ ᱠᱷᱚᱱ ᱢᱮᱴᱨᱤᱠ ᱮ ᱯᱟᱥ ᱠᱮᱜᱼᱟ᱾ ᱤᱱᱟᱹ ᱚᱠᱛᱚ ᱜᱮ ᱥᱟᱹᱨᱟᱹᱭᱠᱮᱞᱟ ᱡᱟᱢᱡᱚᱲᱟ ᱨᱤᱱᱤᱡ ᱱᱚᱦᱟ ᱵᱟᱥᱠᱮ ᱥᱟᱶ ᱟᱡᱟᱜ ᱵᱟᱯᱞᱟ ᱦᱩᱭ ᱮᱱᱟ᱾ ᱵᱟᱯᱞᱟ ᱯᱚᱨᱮ ᱵᱟᱨᱤᱯᱟᱫᱟ ᱯᱟᱣᱟᱨ ᱦᱟᱣᱩᱥ ᱨᱮ ᱚᱯᱨᱮᱱᱴᱤᱥ ᱛᱮ ᱪᱟᱹᱠᱨᱤ ᱠᱮᱜᱼᱟᱭ᱾ ᱤᱱᱟᱹ ᱚᱠᱛᱚ ᱜᱮ ᱚᱸᱰᱮ ᱢᱤᱫ ᱚᱲᱟᱜ ᱦᱚᱸᱭ ᱵᱮᱱᱟᱣ ᱠᱮᱜᱼᱟ᱾ ᱯᱚᱨᱮᱛᱮ ᱢᱚᱭᱩᱨᱵᱷᱚᱸᱡᱽ ᱨᱤᱱᱤᱡ ᱫᱤᱣᱟᱱ ᱯᱤ ᱠᱮ ᱥᱮᱱ ᱤᱱᱰᱟᱥᱴᱨᱤᱭᱟᱞ ᱴᱨᱮᱱᱤᱝ ᱞᱟᱹᱜᱤᱫ ᱠᱳᱞᱠᱟᱛᱟ ᱥᱨᱤᱨᱟᱢᱯᱩᱨ ᱮ ᱵᱷᱮᱡᱟ ᱠᱮᱫᱮᱭᱟ᱾ कलकत्ता में उन्होंने टेक्निकल पढ़ा। टेक्निकल पढ़ने के बाद में आया, उड़ीसा में ही बारीपदा में टेक्निकल इंस्टीट्यूट का एक शिक्षक बना दिया गया। ᱚᱱᱟ ᱯᱚᱨᱮ 1933 ᱨᱮ ᱨᱚᱜᱷᱩᱱᱟᱛᱷ ᱢᱩᱨᱢᱩ ᱵᱚᱲᱟᱢ ᱛᱚᱲᱤᱭᱟ ᱥᱠᱩᱞ ᱨᱮ ᱪᱟᱹᱠᱨᱤ ᱛᱟᱭ ᱦᱩᱭ ᱮᱱᱟ᱾ ତ ଏଇ ସ୍କୁଲରେ ପଣ୍ଡିତ ରଘୁନାଥ ମୁର୍ମୁ, ଯିଏକି ଆମର ଏଠି ମାନେ ଟିଚରସିପ୍, ଶିକ୍ଷକତା କରୁଥିଲେ ଏବଂ ଆମେ ଶୁଣିବା ପାଇଁ ପାଇଛୁ ଯେ ସିଏ ଯେତେବେଳେ ଏଠି ଶିକ୍ଷକତା କରୁଥିଲେ, ସେତେବେଳେ ଅଲଚିକିର ଯେଉଁ ଭାଷାଟା, ସ୍କ୍ରିପ୍ଟ ସେ ଲେଖୁଥିଲେ ଏଠି। ସେଟା ରାଜା ଅମଳର କଥା। ସେଟା ଜଣେ ମିସ୍ତ୍ରୀର ପୁଅଟା, ଟିକେ ମିସ୍ତ୍ରୀ ଜାଣେ, ସିଏ ଗୋଟେ ରୁଟି ବେଲନା ରକମରେ ସିଏ ଅନେକ ରକମ ତିନିଟା ଚାରିଟା ସରୁ ସରୁ ବେଧୁଆଣୀ ବାର୍ସି ମୁଗ ହାତୁଡ଼ିରେ ସେ ନେଖିଦେଲେ, ସେ ସେଟାକେ ବଡ଼ କରି କରି ଢୁଡା କରି କରି ଅଖର କରାଯାଏ। ସେଟା କାଳି ମଡ଼େଇ ଦିଅନ୍ତି ଗୋଟେ ବୁରୁସରେ। କାଳି ମଡ଼େଇ କରି ଏରକମ ଘୁରେଇ ଦେଲେ ସରେ ସରେ ହର୍ଷେଇ ଦୀର୍ଘେଇ ଗୋଟେ ଫଳଦ ହେଇଗଲା। ଏ ଠକଠକି ନୁଗା ବୁଣା ବି ସିଏ ନି କରିଥିନେ। ଇଏ ଯାହା ଜାଣଲା ପିଲାଗା ଶିଖିଥିନେ, ଶିଖେଇଥିନେ। पहला पुस्तक ᱧᱮᱞ ᱡᱚᱝ ᱞᱟᱹᱜᱤᱫ ᱚᱞ ᱵᱟᱱᱟ ᱫᱮᱭᱟ, उसका एक प्रदर्शनी हुआ बारीपदा राज्य के वहाँ पर। मयूरभंज उस वक्त स्टेट था, उस राजा को भी बुलाया ये लोग, तो राजा को विश्वास हो गया इसमें कुछ गुण है। ᱛᱚᱵᱮ ᱜᱟᱰᱟ ᱯᱟᱨᱚᱢ ᱟᱛᱳ ᱥᱩᱫᱷᱤᱨ ᱢᱟᱹᱡᱷᱤ ᱛᱮᱠᱚ ᱚᱲᱟᱜ ᱨᱮ ᱟᱡ ᱮ ᱛᱟᱦᱮᱸ ᱠᱟᱱᱟ᱾ ᱱᱚᱰᱮ ᱡᱟᱦᱟᱸ ᱱᱚᱣᱟ ᱢᱟᱥᱴᱚᱨ ᱵᱟᱲᱜᱮ ᱢᱮᱱᱛᱮ ᱡᱟᱦᱟᱸ ᱠᱚ ᱢᱮᱱᱟ, ᱱᱚᱰᱮ ᱠᱤᱱ ᱛᱟᱦᱮᱱ ᱛᱟᱦᱮᱱ ᱟᱹᱠᱤᱱ, ᱚᱲᱟᱜ ᱛᱟᱦᱮᱸ ᱞᱮᱱᱟ ᱟᱹᱠᱤᱱᱟᱜ᱾ ᱛᱟᱨᱯᱚᱨᱮ ᱱᱚᱰᱮ ᱠᱷᱚᱱ ᱟᱹᱠᱤᱱ ᱠᱤᱱ ᱯᱟᱲᱦᱟᱣᱮᱫ ᱠᱚ ᱛᱟᱦᱮᱸᱫ ᱜᱤᱫᱽᱨᱟᱹ ᱠᱚ ᱵᱚᱲᱟᱢᱛᱚᱲᱤᱭᱟ ᱤᱭᱟᱹᱨᱮ, ᱥᱠᱩᱞ ᱨᱮ᱾ ᱵᱟᱲᱜᱮ ᱴᱷᱮᱱ ᱜᱮ ᱢᱤᱫᱴᱤᱡ ᱥᱴᱮᱡᱽ ᱛᱟᱦᱮᱸ ᱞᱮᱱᱟ᱾ ᱱᱚᱰᱮ ᱟᱠᱚ ᱡᱟᱦᱟᱸ ᱵᱤᱫᱩ ᱪᱟᱸᱫᱟᱱ ᱨᱮᱱᱟᱜ ᱡᱟᱦᱟᱸ ᱠᱷᱮᱞᱳᱰ ᱯᱚᱛᱚᱵ ᱵᱳᱭ ᱡᱟᱦᱟᱸ ᱠᱚ ᱠᱚᱨᱟᱣᱮᱫ ᱛᱟᱦᱮᱸᱫ, ᱚᱱᱟ ᱦᱚᱸ ᱱᱚᱰᱮ ᱜᱮ ᱯᱨᱚᱛᱷᱚᱢ ᱫᱚᱠᱚ ᱥᱴᱮᱡᱽ ᱞᱟᱜᱼᱟ᱾ बिदु चंदान जो है, वो लिपि के बारे में ही लिखा हुआ है। ᱤᱧ ᱟᱢ, उसका शब्द है, ᱤᱧ ᱟᱢ ᱧᱟᱯᱟᱢ ᱟᱞᱟᱝ ᱛᱤᱠᱤᱱ ᱛᱟᱨᱟᱥᱤᱧ᱾ ᱚᱱᱟ ᱵᱤᱫᱩ ᱪᱟᱸᱫᱟᱱ ᱯᱚᱱᱰᱤᱛ ᱛᱟᱹᱠᱤᱱ ᱡᱟᱦᱟᱸ ᱵᱟᱹᱠᱤᱱ ᱚᱞ ᱠᱮᱜᱼᱟ, ᱢᱟᱲᱟᱝ ᱢᱟ ᱰᱟᱸᱰᱵᱳᱥ ᱨᱮᱠᱚ ᱫᱮᱠᱷᱟᱣ ᱠᱮᱜᱼᱟ, ᱟᱨᱦᱚᱸ ᱛᱟᱨᱲᱟ ᱨᱮᱠᱚ ᱟᱹᱜᱩ ᱠᱮᱜᱼᱟ᱾ ᱩᱱ ᱡᱚᱦᱚᱜ ᱫᱚ ᱠᱚᱲᱟ ᱜᱮᱠᱚ ᱠᱩᱲᱤ ᱥᱟᱡᱟᱣ ᱟᱠᱟᱱ ᱫᱚ, ᱡᱚᱠᱷᱚᱱ ᱡᱚᱦᱟᱨ ᱡᱚᱦᱟᱨ ᱠᱟᱛᱮ ᱵᱟᱦᱟ ᱢᱟᱞᱟ ᱠᱚ ᱮᱢᱟ ᱠᱤᱱ ᱠᱟᱱᱟ, ᱤᱱᱟᱹ ᱞᱮᱠᱷᱟᱱ ᱢᱟ ᱫᱤᱥᱚᱢ ᱦᱚᱲ ᱢᱟᱠᱚ ᱛᱤ ᱠᱚ ᱛᱷᱟᱭᱚ ᱜᱚᱫ ᱠᱟᱜ᱾ ᱯᱚᱱᱰᱤᱛ ᱛᱟᱹᱠᱤᱱ ᱫᱚᱠᱤᱱ ᱢᱮᱱ ᱠᱮᱫᱟ, "ᱵᱟᱵᱟ, ᱟᱹᱰᱤᱜᱟᱱ ᱦᱚᱲ᱾" ᱯᱚᱨᱮᱛᱮ ᱩᱱᱤ ᱜᱟᱹᱢᱦᱟᱹᱨᱤᱭᱟᱹ, ᱵᱚᱦᱚᱞᱫᱟ ᱟᱨ ᱨᱟᱭᱨᱚᱝᱯᱩᱨ ᱦᱟᱭ ᱥᱠᱩᱞ ᱨᱤᱱᱤᱡ ᱢᱟᱪᱮᱛ ᱮ ᱵᱮᱱᱟᱣ ᱮᱱᱟ᱾ शिक्षक बनने के बाद ही पंडित बोल के उसका नाम, पंडित रघुनाथ मुर्मू का नाम हम लोग समझते हैं। 1942 ᱨᱮᱫᱚ ᱫᱤᱥᱚᱢ ᱯᱷᱩᱨᱜᱟᱹᱞ ᱨᱮᱭᱟᱜ ᱟᱹᱰᱤ ᱡᱳᱨ ᱛᱟᱦᱮᱸ ᱠᱟᱱᱟ᱾ ᱨᱚᱜᱷᱩᱱᱟᱛᱷ ᱢᱩᱨᱢᱩ ᱫᱚ ᱚᱞ ᱪᱤᱠᱤ ᱯᱨᱚᱪᱟᱨ ᱨᱮ ᱩᱱ ᱚᱠᱛᱚ ᱫᱚᱭ ᱛᱟᱦᱮᱸ ᱠᱟᱱᱟ᱾ ᱚᱱᱟ ᱞᱟᱹᱜᱤᱫ ᱛᱮ ᱩᱱᱤ ᱫᱚ ᱦᱩᱞᱜᱟᱹᱨᱤᱭᱟᱹ ᱦᱚᱸᱠᱚ ᱢᱮᱱ ᱠᱮᱫᱮᱭᱟ, ᱡᱟᱦᱟᱸ ᱠᱷᱟᱹᱛᱤᱨ ᱟᱡᱟᱜ ᱱᱟᱹᱭᱦᱟᱹᱨ ᱡᱟᱢᱡᱚᱲᱟ ᱦᱤᱡᱩᱜ ᱦᱩᱭ ᱟᱫᱮᱭᱟ ᱟᱨ ᱵᱟᱦᱟ ᱰᱩᱝᱨᱤ ᱨᱮ ᱩᱠᱩ ᱠᱟᱛᱮᱫ ᱮ ᱛᱟᱦᱮᱸ ᱦᱩᱭ ᱟᱫᱮᱭᱟ᱾ ᱩᱱᱤ ᱡᱟᱦᱟᱸ ᱞᱮᱠᱟ ᱠᱚᱥᱴᱚ ᱨᱮ ᱛᱟᱦᱮᱸ ᱠᱟᱱᱟᱭ, ᱥᱟᱹᱫᱷᱩ ᱥᱟᱢᱩᱭ ᱜᱚᱲᱚᱣᱟᱭ ᱛᱟᱦᱮᱸᱫ᱾ ᱚᱸᱰᱮ ᱠᱷᱚᱱ ᱛᱮ ᱦᱟᱸᱰᱮ ᱫᱤᱥᱚᱢ ᱠᱷᱚᱱ ᱪᱟᱣᱞᱮ ᱠᱚᱭ ᱯᱟᱨᱚᱢ ᱟᱹᱜᱩᱣᱟᱠᱚ ᱛᱟᱦᱮᱸᱫ ᱜᱤᱫᱽᱨᱟᱹ ᱠᱚ ᱞᱟᱹᱜᱤᱫ ᱛᱮ, ᱱᱚᱰᱮ ᱥᱠᱩᱞ ᱦᱳᱥᱴᱮᱞ ᱠᱚᱨᱮ ᱠᱚ ᱛᱟᱦᱮᱸ ᱠᱟᱱᱟ᱾ ᱚᱱᱟ ᱚᱠᱛᱚ ᱠᱤᱪᱷᱩ ᱫᱤᱱ ᱞᱟᱹᱜᱤᱫ ᱨᱟᱡᱽᱫᱚᱦᱟ ᱢᱟᱹᱡᱷᱤ ᱚᱲᱟᱜ ᱨᱮᱦᱚᱸ ᱛᱟᱦᱮᱸ ᱦᱩᱭ ᱟᱫᱮᱭᱟ᱾ ᱚᱸᱰᱮ ᱦᱚᱸ ᱚᱞ ᱪᱤᱠᱤ ᱦᱟᱨᱟ ᱵᱩᱨᱩ ᱞᱟᱹᱜᱤᱫ ᱛᱮ ᱟᱡ ᱮ ᱪᱷᱩᱴᱟᱹᱣ ᱞᱮᱱᱟ᱾ 1947 ᱦᱤᱞᱳᱜ ᱵᱷᱟᱨᱚᱛ ᱫᱤᱥᱚᱢ ᱯᱷᱩᱨᱜᱟᱹᱞ ᱮᱱᱟ᱾ ᱤᱱᱟᱹ ᱚᱠᱛᱚ ᱡᱚᱛᱚ ᱟᱛᱳ ᱫᱤᱥᱚᱢ ᱢᱟᱲᱟᱝ ᱥᱮᱫ ᱞᱟᱦᱟᱜ ᱠᱟᱱ ᱛᱟᱦᱮᱸᱫ᱾ ᱤᱱᱟᱹ ᱚᱠᱛᱚ ᱜᱮ ᱡᱷᱟᱲᱠᱷᱚᱸᱰ ᱫᱤᱥᱚᱢ ᱦᱚᱸ ᱵᱮᱱᱟᱣ ᱨᱮᱱᱟᱜ ᱠᱟᱛᱷᱟ ᱨᱟᱠᱟᱵ ᱮᱱᱟ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱱᱚᱣᱟ ᱟᱱᱫᱳᱞᱚᱱ ᱨᱮ ᱡᱩᱲᱟᱹᱣ ᱮ ᱛᱟᱦᱮᱸ ᱠᱟᱱᱟ᱾ ᱱᱤᱭᱟᱹ ᱥᱚᱢᱚᱭ ᱨᱮᱜᱮ 1 ᱡᱟᱱᱩᱣᱟᱨᱤ 1948 ᱦᱤᱞᱳᱜ ᱠᱷᱟᱨᱥᱟᱣᱟ ᱨᱮ ᱟᱨ 6 ᱯᱷᱮᱵᱽᱨᱩᱣᱟᱨᱤ 1949 ᱨᱮ ᱢᱚᱭᱩᱨᱵᱷᱚᱸᱡᱽ ᱨᱮᱭᱟᱜ ᱜᱚᱱᱰᱩᱝᱨᱤᱭᱟ ᱨᱮ ᱜᱩᱞᱤ ᱠᱟᱱᱰ ᱦᱩᱭ ᱞᱮᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱞᱤᱧᱤᱡ ᱦᱚᱧᱦᱟᱨ ᱵᱟᱵᱟ ᱠᱟᱱᱟᱭ᱾ ᱡᱮᱛᱮ ᱵᱮᱲᱮ ᱵᱟᱨᱤᱯᱚᱫᱟ ᱨᱮ ᱟᱹᱫᱤᱵᱟᱹᱥᱤ ᱢᱚᱦᱟᱥᱚᱵᱷᱟ ᱦᱩᱭ ᱞᱮᱱ ᱛᱟᱦᱮᱸ ᱫᱚ, ᱡᱟᱦᱟᱸ ᱡᱷᱟᱲᱠᱷᱚᱸᱰ ᱫᱤᱥᱚᱢ ᱠᱚ ᱫᱟᱹᱵᱤ ᱞᱟᱜᱼᱟ, ᱚᱱᱟ ᱦᱤᱥᱟᱹᱵ ᱛᱮ ᱚᱸᱰᱮ ᱣᱟᱨᱮᱱᱴ ᱚᱰᱚᱠ ᱮᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱚᱠᱟᱨᱮ ᱢᱮᱱᱟᱭᱟ, ᱩᱱᱤ ᱧᱟᱢᱮ ᱢᱟ᱾ ᱱᱚᱸᱰᱮ ᱠᱚᱨᱚᱱᱰᱤ ᱚᱱᱟ ᱟᱵᱚ ᱥᱟᱨᱡᱚᱢ ᱴᱚᱞᱟ ᱨᱮᱜᱮ ᱩᱱᱠᱩ ᱚᱲᱟᱜ ᱨᱮ ᱵᱷᱟᱲᱟ ᱠᱚ ᱛᱟᱦᱮᱸ ᱠᱟᱱᱟ᱾ ᱛᱟᱭᱱᱚᱢ ᱫᱚ ᱱᱚᱸᱰᱮ ᱦᱟᱥᱟ ᱠᱤᱱ ᱦᱟᱛᱟᱣ ᱠᱮᱜᱼᱟ, ᱚᱲᱟᱜ ᱠᱚᱠᱤᱱ ᱵᱮᱱᱟᱣ ᱠᱮᱜᱼᱟ᱾ ᱟᱨ ᱱᱚᱣᱟ ᱚᱲᱟᱜ ᱨᱮᱠᱤᱱ ᱛᱟᱦᱮᱱ ᱠᱟᱱ ᱛᱟᱦᱮᱸ ᱫᱚ ᱩᱱ ᱡᱚᱦᱚᱜ ᱫᱚ᱾ ᱩᱱ ᱡᱚᱦᱚᱜ ᱫᱚ ᱱᱚᱣᱟ ᱢᱤᱫᱴᱟᱝ ᱚᱲᱟᱜ ᱜᱮ ᱛᱟᱦᱮᱸ ᱠᱟᱱᱟ᱾ हमारे रिलेशन में वो चाचा लगते थे और ये करंडी सरजम टोला में ही रहते थे और ये तो अपना नौकरी भी करते थे कभी यहाँ जमशेदपुर में टाटा स्टील में, वो नौकरी वगैरह छोड़ गए थे। खाली दो आदमी के साथ उसको हम लोग जब भ्रमण करते हुए देखा, एक हुआ साधु सामू मुर्मू और रघुनाथ मुर्मू। ये लोग दोनों जो अपनी बात लिखते, समझाते, बोलते, कहीं दो पांच आदमी बैठे हैं तो वहाँ वो बैठ गए। ᱠᱮᱸᱫᱚ ᱠᱷᱚᱱ ᱦᱮᱡ ᱠᱟᱛᱮ ᱱᱚᱰᱮ ᱟᱥᱱᱟ ᱟᱠᱷᱲᱟ ᱨᱮ ᱚᱸᱰᱮ ᱪᱤᱛᱟᱹᱨᱮ ᱵᱮᱱᱟᱣ ᱞᱮᱫᱼᱟ᱾ ᱚ, ᱚᱛ, ᱚᱞ, ᱚᱱᱟ ᱠᱚᱭ ᱚᱞ ᱞᱮᱫᱼᱟ᱾ ᱟᱨᱚ ᱥᱮᱨᱮᱧ ᱚᱞ ᱞᱮᱫ ᱛᱟᱦᱮᱸ ᱠᱟᱱᱟ᱾ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟ ᱞᱟᱝ ᱫᱮᱱᱟ ᱟᱠᱷᱲᱟ ᱥᱚᱵᱷᱟᱭᱟ᱾ ᱟᱵᱚ ᱡᱟᱹᱛᱤ ᱨᱮᱱᱟᱝ ᱚᱞ ᱫᱚ ᱡᱤᱲᱤ ᱵᱤᱡᱟᱲᱟ᱾ ᱫᱟᱬᱟᱱ ᱚᱠᱛᱚ ᱜᱮ ᱯᱚᱱᱰᱤᱛ ᱨᱚᱜᱷᱩᱱᱟᱛᱷ ᱢᱩᱨᱢᱩ ᱢᱤᱫ ᱫᱷᱟᱣ ᱠᱮᱸᱫᱩ ᱟᱥᱱᱟ ᱨᱮ ᱢᱤᱫ ᱧᱤᱫᱟᱹᱭ ᱵᱟᱥᱟ ᱞᱮᱱᱟ ᱟᱨ ᱢᱤᱫ ᱫᱷᱤᱨᱤ ᱨᱮ ᱵᱤᱫᱩ ᱪᱟᱸᱫᱟᱱ ᱵᱮᱱᱟᱣ ᱠᱟᱛᱮ ᱩᱱᱠᱤᱱᱮ ᱵᱚᱸᱜᱟ ᱠᱮᱫ ᱠᱤᱱᱟ᱾ गुरु गोमके के साथ हम लोग ओल चिकी का प्रचार करते थे। यहाँ पर मैदान था, एक घर वगैरह नहीं था, तालाब के किनारे हम लोग शाम को रिहर्सल करते थे। हमको गुरु गोमके ही नहीं, बिदु का रोल, जो मेन रोल, हमको दिए थे। ᱢᱩᱪᱟᱹᱫ ᱡᱤᱵᱚᱱ ᱨᱮ ᱫᱚ ᱟᱹᱛᱩ ᱫᱤᱥᱚᱢ ᱚᱲᱟᱜ ᱨᱮᱠᱤᱱ ᱛᱟᱦᱮᱸᱭᱮᱱᱟ, ᱵᱟᱝᱠᱷᱟᱱ ᱫᱚ ᱢᱟᱲᱟᱝ ᱫᱚ ᱟᱹᱠᱤᱱ ᱫᱚ ᱫᱤᱥᱚᱢ ᱫᱟᱬᱟ ᱨᱮᱜᱮ ᱠᱤᱱ ᱛᱟᱦᱮᱸ ᱠᱟᱱᱟ᱾ ᱚᱲᱟᱜ ᱫᱩᱣᱟᱹᱨ ᱫᱚ ᱟᱭᱳ ᱛᱟᱹᱠᱤᱱ ᱠᱤᱱ ᱥᱟᱢᱵᱲᱟᱣ ᱞᱮᱫᱼᱟ᱾ ᱫᱤᱥᱚᱢ ᱦᱚᱲᱟᱜ ᱢᱮᱫ ᱠᱤᱱ ᱢᱟᱨᱥᱟᱞ ᱟᱠᱟᱫ ᱵᱚᱱᱟ᱾ ᱱᱚᱣᱟ ᱢᱟ ᱟᱵᱚᱣᱟᱜ ᱛᱮ, ᱟᱵᱚᱣᱟᱜ ᱨᱚᱲ ᱛᱮᱵᱚ ᱚᱞᱮᱜᱼᱟ, ᱮᱱᱠᱷᱟᱱ ᱢᱟ ᱨᱟᱹᱥᱠᱟᱹ ᱢᱟ ᱵᱩᱡᱷᱟᱹᱜ ᱠᱟᱱ ᱜᱮᱭᱟ᱾ ᱱᱩᱠᱤᱱ ᱫᱚ ᱨᱩᱴᱤᱱ ᱣᱟᱭᱤᱡᱽ ᱠᱤᱱ ᱠᱟᱹᱢᱤᱭᱮᱫ ᱛᱟᱦᱮᱸᱫ᱾ ᱢᱤᱫ ᱵᱮᱲᱟ ᱫᱚ ᱚᱲᱟᱜ ᱨᱮᱱᱟᱝ, ᱢᱤᱫ ᱵᱮᱲᱟ ᱫᱚ ᱫᱤᱥᱚᱢ ᱨᱮᱱ ᱦᱚᱲ ᱠᱚ ᱥᱟᱶ ᱫᱩᱲᱩᱵ ᱢᱤᱫ ᱠᱟᱛᱮ ᱜᱟᱞᱚᱪ ᱨᱮᱱᱟᱝ, ᱚᱞ ᱦᱚᱸᱠᱚ ᱵᱟᱲᱟᱭ ᱫᱟᱲᱮᱭᱟᱜ ᱢᱟ ᱟᱨ ᱫᱷᱚᱨᱚᱢ ᱨᱮᱦᱚᱸ ᱚᱱᱟ ᱨᱮᱱᱟᱜ ᱪᱤᱨᱜᱟᱹᱞ ᱦᱤᱡᱩᱜ ᱢᱟ ᱢᱮᱱᱛᱮ᱾ ᱪᱤᱴᱷᱤ ᱢᱟᱫᱽᱫᱷᱚᱢ ᱛᱮᱦᱚᱸ ᱦᱚᱲ ᱥᱟᱶ ᱟᱹᱠᱤᱱ ᱠᱚᱨᱮᱥᱯᱚᱱᱰᱮᱱᱥ ᱠᱤᱱ ᱫᱚᱦᱚᱭᱮᱫ ᱛᱟᱦᱮᱸᱫ᱾ 1956 ᱡᱟᱢᱥᱮᱫᱽᱯᱩᱨ ᱨᱮᱭᱟᱜ ᱠᱚᱨᱚᱱᱰᱤ ᱟᱛᱳ ᱨᱮ ᱯᱟᱹᱦᱤᱞ ᱫᱷᱟᱣ ᱵᱷᱟᱨᱚᱛ ᱡᱟᱠᱟᱛ ᱥᱟᱨᱱᱟ ᱫᱷᱚᱨᱚᱢ ᱢᱤᱫᱩᱱ ᱦᱩᱭ ᱞᱮᱱ ᱛᱟᱦᱮᱸ ᱠᱟᱱᱟ᱾ ᱚᱸᱰᱮ ᱢᱟᱨᱟᱝ ᱜᱚᱢᱠᱮ ᱡᱚᱭᱯᱟᱞ ᱥᱤᱝ ᱯᱚᱱᱰᱤᱛ ᱨᱚᱜᱷᱩᱱᱟᱛᱷ ᱢᱩᱨᱢᱩ ᱠᱮ ᱜᱩᱨᱩ ᱜᱚᱢᱠᱮ ᱨᱮᱭᱟᱜ ᱩᱯᱟᱫᱷᱤᱭᱮ ᱮᱢᱟᱫᱮᱭᱟ᱾ ᱚᱱᱟ ᱚᱠᱛᱚ ᱜᱮ ᱩᱱᱤᱡ ᱤᱨᱤᱞ ᱠᱚᱲᱟ ᱢᱩᱱᱤᱨᱟᱢ ᱵᱟᱥᱠᱮ ᱤᱝᱞᱮᱱᱰ ᱠᱷᱚᱱ ᱯᱨᱤᱱᱴᱤᱝ ᱢᱮᱥᱤᱱ ᱮ ᱟᱹᱜᱩ ᱠᱮᱜᱼᱟ᱾ ᱟᱫᱚ ᱢᱩᱥᱠᱤᱞ ᱠᱟᱛᱷᱟ, ᱫᱷᱟᱹᱛᱩ ᱨᱮᱭᱟᱜ ᱟᱪᱷᱟᱨᱟᱜ ᱛᱟᱦᱮᱸ ᱠᱟᱱᱟ᱾ जमशेदपुर में ढलाई नहीं होता था, ना ये में उड़ीसा में ढलाई होता था, इसीलिए कलकत्ता चला गया। कलकत्ता स्वदेशी फाउंड्री, मोटा छोटा सब उन्होंने ढाल दिया उसको। वहीं लिपि शुरू हुआ सबसे पहले प्रिंटिंग का काम। यहाँ धूपलिया भवन जो खासमल में, वहाँ चांदन प्रेस संचालन करते थे और उसमें एक पत्रिका था सागेन साकाम, साप्ताहिक निकलता था और उसका एक ऑलराउंड वही संचालक थे। ᱩᱱ ᱡᱚᱠᱷᱚᱡ ᱥᱟᱜᱮᱱ ᱥᱟᱠᱟᱢ ᱪᱷᱟᱯᱟ ᱞᱮᱱᱟ᱾ ᱥᱟᱜᱮᱱ ᱥᱟᱠᱟᱢ ᱦᱚᱸ ᱱᱚᱛᱮ ᱞᱤᱧ ᱟᱹᱜᱩᱭᱟ ᱨᱟᱩᱨᱠᱮᱞᱟ ᱥᱮᱱ, ᱚᱱᱟᱞᱤᱧ ᱦᱟᱹᱴᱤᱧᱟ, ᱚᱱᱟᱞᱤᱧ ᱯᱟᱥᱱᱟᱣᱟ᱾ ᱜᱩᱨᱩ ᱜᱚᱢᱠᱮ ᱜᱮ ᱫᱚ ᱱᱚᱝᱠᱟ ᱪᱮᱞᱟ ᱠᱚ ᱥᱟᱞᱟᱜ ᱧᱟᱯᱟᱢ ᱦᱩᱭ ᱞᱮᱱᱠᱷᱟᱱ ᱡᱮ ᱟᱵᱚᱣᱟᱜ ᱚᱞᱪᱤᱠᱤ ᱵᱟᱝ ᱦᱟᱨᱟ ᱞᱮᱱᱠᱷᱟᱱ ᱟᱵᱚᱣᱟᱜ ᱥᱟᱶᱦᱮᱫ ᱵᱟᱝ ᱦᱟᱨᱟᱜᱼᱟ᱾ ᱟᱫᱚᱭ ᱢᱮᱱᱮᱫᱼᱟ, ᱟᱵᱚ ᱢᱟ ᱯᱚᱛᱚᱵ ᱢᱩᱨᱟᱹᱭ ᱦᱚᱸ ᱛᱟᱵᱚᱱ ᱵᱟᱹᱱᱩᱜᱼᱟ, ᱡᱟᱦᱟᱱᱟᱜ ᱢᱤᱫᱴᱟᱝ ᱨᱮᱯᱷᱟᱨᱮᱱᱥ ᱡᱮ ᱵᱟᱰᱟᱭ ᱞᱟᱹᱜᱤᱫ᱾ ᱟᱢ ᱫᱚ ᱠᱳᱞᱠᱟᱛᱟ ᱢᱟ ᱚᱦᱚᱢ ᱥᱮᱱ ᱠᱮᱭᱟ ᱱᱮᱥᱱᱟᱞ ᱞᱟᱭᱵᱨᱮᱨᱤ ᱛᱮᱢᱟ᱾ ᱟᱫᱚ ᱩᱱᱤᱭᱟᱜ ᱫᱤᱥ ᱦᱩᱫᱤᱥ ᱛᱮᱜᱮ ᱱᱚᱣᱟ ᱵᱟᱵᱟ ᱛᱤᱞᱠᱟᱹ ᱯᱚᱛᱚᱵ ᱞᱟᱭᱵᱨᱮᱨᱤ ᱫᱚᱧ ᱵᱮᱱᱟᱣ ᱟᱠᱟᱫᱟ᱾ रायरंगपुर में जो ओल इतुन आसड़ा उन्होंने चला रहे थे, उसी समय वहाँ पर मैंने ट्रेनिंग लिया। ओ, ओत, ओ, ओंग, ओल जो है, वो गाना के माध्यम से कैसे उसका फोनेटिक्स होता है, आदमियों को पहले कन्विंस किए। ᱚᱛᱮ ᱟᱲᱟᱝ ᱨᱟᱠᱟᱵ ᱫᱟᱹᱭᱱᱟ, ᱚᱛ ᱚᱝ ᱚᱞ᱾ ᱱᱚᱣᱟ ᱛᱮᱵᱚᱱ ᱚᱞᱚᱜ ᱫᱟᱹᱭᱱᱟ, ᱟᱵᱚ ᱛᱮᱱᱟᱜ ᱨᱚᱲ᱾ बिहार, बंगाल, उड़ीसा, आसाम के बहुत क्षेत्रों का दौरा किया, लोगों के बीच में काम किया और आसेका नाम का एक संगठन भी उन्होंने खड़ा किया, ताकि जगह-जगह मीटिंग्स हों, लोगों के बीच में विचारों का आदान-प्रदान हो। ᱯᱚᱱᱰᱤᱛ ᱨᱚᱜᱷᱩᱱᱟᱛᱷ ᱢᱩᱨᱢᱩᱣᱟᱜ ᱚᱱᱚᱞ ᱜᱟᱭᱟᱱ ᱵᱤᱫᱩ ᱪᱟᱸᱫᱟᱱ ᱨᱤᱱ ᱯᱟᱴᱷᱚᱠ ᱫᱚ ᱚᱞ ᱵᱚᱸᱜᱟ ᱞᱮᱠᱟ ᱜᱮᱠᱚ ᱢᱟᱱᱟᱣ ᱵᱟᱛᱟᱣ ᱠᱮᱫ ᱠᱤᱱᱟ᱾ ᱡᱷᱟᱲᱜᱨᱟᱢ ᱨᱮᱭᱟᱜ ᱵᱮᱛᱠᱩᱸᱫᱽᱨᱤ ᱰᱟᱹᱦᱤ ᱥᱩᱨ ᱨᱮ ᱡᱚᱦᱟᱞ ᱵᱷᱟᱸᱜᱟ ᱟᱹᱛᱩ ᱥᱩᱨ ᱵᱟᱨᱭᱟ ᱜᱟᱰᱟ ᱧᱟᱯᱟᱢ ᱴᱷᱟᱶ ᱨᱮ ᱟᱡᱤᱡ ᱚᱲᱟᱜ ᱮᱨᱟ ᱥᱟᱶᱛᱮ ᱵᱤᱫᱩ ᱪᱟᱸᱫᱟᱱ ᱵᱚᱸᱜᱟ ᱠᱤᱱ ᱵᱚᱸᱜᱟ ᱞᱮᱫᱮᱭᱟ᱾ 1977 ᱥᱟᱞ ᱨᱮ ᱱᱚᱰᱮ ᱯᱮ ᱢᱟᱦᱟ ᱨᱮᱱᱟᱜ ᱢᱤᱫᱴᱟᱝ ᱠᱚᱱᱯᱷᱟᱨᱮᱱᱥ ᱚᱞ ᱤᱱᱰᱤᱭᱟ ᱵᱮᱥᱤᱥ ᱛᱮ ᱦᱩᱭ ᱞᱮᱱᱟ᱾ ᱚᱱᱟ ᱨᱮ ᱢᱮᱱ ᱢᱤᱫᱴᱟᱝ ᱦᱚᱲ ᱫᱚᱭ ᱛᱟᱦᱮᱸ ᱠᱟᱱᱟ ᱯᱚᱱᱰᱤᱛ ᱨᱚᱜᱷᱩᱱᱟᱛᱷ ᱢᱩᱨᱢᱩ᱾ ᱢᱟᱹᱡᱷᱤ ᱯᱟᱨᱜᱟᱱᱟ ᱠᱚ ᱜᱚᱴᱟ ᱫᱤᱥᱚᱢ ᱨᱮᱱ ᱠᱚ ᱦᱮᱡ ᱞᱮᱱᱟ, ᱟᱥᱟᱢ ᱠᱷᱚᱱᱟᱜ ᱠᱚ ᱦᱮᱡ ᱟᱠᱟᱱᱟ, ᱱᱚᱣᱟ ᱩᱲᱤᱥᱥᱟ ᱠᱷᱚᱱᱟᱜ ᱠᱚ ᱦᱮᱡ ᱟᱠᱟᱱᱟ, ᱡᱷᱟᱲᱠᱷᱚᱸᱰ ᱫᱚ ᱩᱱ ᱫᱚ ᱵᱟᱝ ᱡᱟᱱᱟᱢ ᱟᱠᱟᱱᱟ, ᱵᱤᱦᱟᱨ ᱠᱷᱚᱱᱟᱜ ᱠᱚ ᱦᱮᱡ ᱟᱠᱟᱱᱟ, ᱟᱨ ᱳᱭᱮᱥᱴ ᱵᱮᱝᱜᱚᱞ ᱨᱮᱱ ᱢᱟ ᱟᱢᱫᱟ, ᱢᱟᱱᱮ ᱯᱨᱟᱭ ᱞᱟᱹᱭ ᱞᱮᱠᱷᱟᱱ ᱫᱚ 2 ᱞᱟᱠᱷ ᱜᱟᱱ ᱦᱚᱲ ᱠᱚ ᱦᱮᱡ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱛᱮ 115 ᱜᱚᱴᱟᱝ ᱠᱷᱚᱱ ᱦᱚᱸ ᱰᱷᱮᱨ ᱜᱟᱭᱟᱱ, ᱠᱟᱹᱦᱱᱤ, ᱩᱯᱚᱱᱭᱟᱥ ᱟᱨ ᱚᱱᱚᱬᱦᱮ ᱠᱚᱭ ᱚᱞ ᱟᱠᱟᱫᱼᱟ᱾ 1936 के आसपास ही बिदु चंदन लिखा। उसके बाद दूसरा एक किताब था खेरवाड़ बीर, जैसे हितल एक पुस्तिका जिसको बोलते हैं गीति ग्रंथ, उसके माध्यम से उन्होंने लिखा है। ᱤᱧᱟᱹᱜ ᱚᱲᱟᱜ ᱨᱮ ᱠᱳᱣᱟᱴᱟᱨ ᱨᱮ ᱫᱩᱲᱩᱵ ᱠᱟᱛᱮᱫ ᱩᱱᱤ ᱦᱤᱛᱟᱹᱞ ᱨᱮᱱᱟᱜ ᱥᱮᱠᱮᱱᱰ ᱯᱟᱨᱴ ᱮ ᱚᱞ ᱯᱩᱨᱟᱹᱣ ᱠᱮᱫᱟ᱾ ᱟᱨ ᱡᱟᱦᱟᱸ ᱢᱟᱱᱮ ᱥᱤᱫᱩ ᱠᱟᱹᱱᱦᱩ ᱦᱩᱞ, ᱡᱮ ᱥᱟᱱᱛᱟᱞ ᱦᱩᱞ ᱢᱮᱱᱛᱮ ᱢᱤᱫᱴᱮᱱ ᱱᱟᱴᱚᱠ ᱮ ᱚᱞ ᱠᱮᱫᱟ ᱱᱚᱣᱟ ᱰᱨᱟᱢᱟ ᱯᱩᱛᱷᱤ ᱢᱤᱫ ᱪᱟᱸᱫᱚ ᱵᱷᱤᱛᱨᱤ ᱨᱮ᱾ ᱯᱚᱱᱰᱤᱛ ᱨᱚᱜᱷᱩᱱᱟᱛᱷ ᱢᱩᱨᱢᱩ ᱫᱚ ᱞᱤᱯᱤ, ᱵᱷᱟᱥᱟ ᱟᱨ ᱥᱟᱶᱦᱮᱫ ᱞᱟᱹᱜᱤᱫ ᱛᱮ ᱟᱭᱢᱟ ᱢᱟᱹᱱ ᱠᱚ ᱮᱢ ᱟᱠᱟᱫᱮᱭᱟ᱾ ᱩᱲᱤᱥᱥᱟ ᱥᱚᱨᱠᱟᱨ ᱯᱟᱦᱴᱟ ᱥᱮᱫ ᱠᱷᱚᱱ ᱩᱲᱤᱥᱥᱟ ᱥᱟᱦᱤᱛᱭᱚ ᱮᱠᱟᱰᱮᱢᱤ, ᱯᱚᱥᱪᱤᱢ ᱵᱟᱝᱜᱟᱞ ᱥᱚᱨᱠᱟᱨ ᱯᱟᱦᱴᱟ ᱠᱷᱚᱱ ᱛᱟᱸᱵᱟ ᱥᱟᱠᱟᱢ ᱟᱨ ᱨᱟᱸᱪᱤ ᱵᱤᱥᱥᱚᱵᱤᱫᱽᱭᱟᱞᱚᱭ ᱯᱟᱦᱴᱟ ᱠᱷᱚᱱ ᱰᱤᱞᱤᱴ ᱟᱨ ᱵᱷᱟᱥᱟᱵᱤᱫ ᱢᱟᱨᱴᱤᱱ ᱳᱨᱟᱢ ᱫᱚ ᱫᱷᱚᱨᱚᱢ ᱜᱩᱨᱩ ᱨᱮᱭᱟᱜ ᱩᱯᱟᱫᱷᱤᱭᱮ ᱮᱢᱟᱫᱮ ᱛᱟᱦᱮᱸ ᱠᱟᱱᱟ᱾ 2 ᱯᱷᱨᱣᱟᱨᱤ 1982 ᱢᱟᱜᱽ ᱠᱩᱱᱟᱹᱢᱤ ᱦᱤᱞᱚᱜ ᱚᱞ ᱪᱤᱠᱤ ᱥᱤᱨᱡᱚᱱ ᱟᱠᱟᱫ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚᱭ ᱵᱚᱸᱜᱟ ᱛᱟᱞᱟᱭᱮᱱᱟ᱾ ᱠᱟᱹᱯᱤ ᱵᱩᱨᱩ ᱨᱮ ᱢᱮᱱᱟᱜ ᱟᱡᱟᱜ ᱢᱟᱲᱟᱜ ᱛᱷᱚᱯᱟ ᱴᱷᱟᱶ ᱛᱮᱦᱮᱧ ᱦᱚᱸ ᱟᱵᱚ ᱠᱮ ᱥᱮᱪᱮᱫ ᱮ ᱮᱢᱟ ᱵᱚᱱᱟ᱾